ᱥᱟᱱᱟᱢ ᱠᱚ ᱡᱚᱦᱟᱨ ᱜᱮ᱾ ᱟᱹᱞᱤᱧ ᱜᱮ ᱫᱟᱢᱳᱫᱚᱨ ᱢᱩᱨᱢᱩ, ᱟᱠᱚᱲ ᱵᱟᱦᱟ ᱯᱨᱚᱰᱟᱠᱥᱚᱱ ᱯᱟᱦᱴᱟ ᱠᱷᱚᱱ ᱟᱹᱰᱤ ᱥᱟᱱᱟᱢ ᱠᱚ ᱞᱟᱥᱟᱲ ᱡᱚᱦᱟᱨ᱾ ᱟᱞᱚ ᱯᱮ ᱦᱤᱲᱤᱧ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱡᱟᱦᱟᱸ ᱛᱮᱦᱮᱧ ᱵᱤᱥᱥᱚᱠᱚᱨᱢᱟ ᱧᱩᱛᱩᱢ ᱛᱮ ᱡᱟᱦᱟᱸ ᱟᱞᱮᱨᱮᱱ ᱱᱩᱠᱩ ᱠᱚᱲᱟ ᱠᱚ ᱱᱚᱣᱟ ᱞᱚᱵᱤᱱ ᱠᱳᱢᱯᱟᱱᱤ ᱨᱮᱱ, ᱞᱚᱵᱤᱱ ᱠᱳᱢᱯᱟᱱᱤ ᱴᱟᱭᱤᱞ ᱯᱷᱮᱠᱴᱨᱤ ᱵᱟᱝ ᱟᱵᱚ ᱵᱚᱱ ᱢᱮᱛᱟᱜ ᱠᱟᱱᱟ ᱠᱳᱢᱯᱟᱱᱤ ᱨᱮᱱ ᱠᱚᱲᱟ ᱠᱚ ᱛᱟᱞᱮ ᱟᱹᱰᱤ ᱨᱟᱹᱥᱠᱟᱹ ᱨᱟᱹᱥᱠᱤ ᱡᱟᱦᱟᱸ ᱪᱟᱠᱷᱱᱟ ᱵᱚᱱ ᱧᱮᱞ ᱧᱚᱜ ᱞᱮᱜᱮ᱾ ᱚᱱᱟ ᱫᱚ ᱦᱟᱹᱠᱩ ᱥᱤᱯᱤ ᱥᱟᱶ ᱟᱨ ᱪᱮᱫ ᱠᱚᱪᱚ ᱠᱚ ᱢᱮᱥᱟ ᱟᱠᱟᱱᱟ᱾ ᱚᱱᱟ ᱫᱚ ᱦᱩᱭᱩᱜ ᱠᱟᱱᱟ ᱟᱵᱚ ᱵᱷᱚᱸᱡᱽ ᱫᱤᱥᱚᱢ ᱠᱷᱟᱹᱡᱟᱹᱲᱤ, ᱵᱟᱨᱤᱯᱚᱫᱟ ᱨᱮ ᱢᱩᱰᱷᱤ, ᱜᱚᱨᱚᱢ ᱢᱩᱰᱷᱤ, ᱯᱮᱸᱭᱟᱡᱚ ᱟᱨ ᱪᱟᱱᱟᱪᱩᱨ, ᱵᱟᱨᱚ ᱢᱚᱡᱟ, ᱱᱚᱜᱼᱚ ᱱᱚᱝᱠᱟ ᱠᱚ ᱦᱟᱹᱴᱤᱧ ᱟᱠᱟᱫᱟ᱾ ᱟᱫᱚ ᱚᱱᱟ ᱵᱟᱹᱴᱤ ᱠᱚᱦᱚᱸ ᱢᱤᱫᱴᱟᱝ ᱜᱮᱭᱟ, ᱚᱱᱟ ᱠᱷᱟᱹᱛᱤᱨ ᱛᱮ ᱟᱫᱚ ᱱᱚᱣᱟ ᱢᱚᱜᱽ ᱠᱚᱨᱮ ᱦᱚᱸ ᱛᱟᱺᱜᱤ ᱦᱩᱭᱩᱜᱼᱟ, ᱵᱟᱝᱠᱷᱟᱱ ᱚᱱᱟ ᱢᱚᱜᱽ ᱠᱚᱨᱮ ᱧᱩ ᱦᱩᱭᱩᱜ ᱠᱟᱱᱟ᱾ ᱡᱟᱦᱟᱸ ᱟᱹᱰᱤ ᱪᱚᱨᱚᱠ, ᱟᱹᱰᱤ ᱥᱤᱵᱤᱞ ᱜᱮ, ᱡᱟᱦᱟᱸ ᱟᱵᱚ ᱥᱟᱱᱛᱟᱲᱟᱜ ᱯᱨᱚᱥᱮᱥ ᱛᱮᱜᱮ ᱯᱩᱨᱟᱹ ᱠᱳᱣᱟᱞᱤᱴᱤ ᱦᱟᱺᱰᱤ ᱵᱮᱱᱟᱣ ᱟᱠᱟᱱᱟ᱾ ᱡᱟᱦᱟᱸ ᱱᱩᱠᱤᱱ ᱛᱟᱞᱟ ᱫᱚ ᱟᱞᱮ ᱠᱤᱱ ᱦᱩᱭᱩᱜ ᱠᱟᱱ ᱛᱟᱞᱮᱭᱟ ᱢᱟᱱ ᱢᱟᱦᱟ ᱜᱚᱢᱠᱮ ᱛᱟᱹᱠᱤᱱ, ᱡᱟᱦᱟᱸ ᱫᱟᱠᱟ ᱩᱛᱩ ᱡᱚᱢ ᱨᱮ ᱱᱤᱛᱚᱜ ᱫᱚ ᱦᱟᱸᱜ ᱢᱮᱱᱟᱜ ᱠᱤᱱᱟ, ᱡᱟᱦᱟᱸ ᱟᱹᱰᱤ ᱢᱟᱨᱮ ᱟᱨᱴᱤᱥᱴ ᱩᱱᱠᱤᱱ ᱦᱚᱲ᱾ ᱟᱪᱪᱷᱟ, ᱴᱷᱤᱠ ᱜᱮᱭᱟ᱾ ᱟᱨ ᱱᱩᱜᱼᱩ ᱱᱩᱠᱩ ᱜᱚᱢᱠᱮ ᱠᱚ ᱡᱟᱦᱟᱸ ᱵᱷᱚᱸᱡᱽ ᱩᱫᱚᱲᱟ, ᱠᱷᱩᱴᱟᱹ ᱡᱤᱞᱟᱹ, ᱛᱟᱨᱯᱚᱨᱮ ᱵᱮᱝᱜᱚᱞ, ᱵᱤᱦᱟᱨ, ᱵᱟᱹᱞᱤᱯᱤᱲᱟᱹ ᱠᱚ ᱥᱮᱫ ᱨᱮᱱ ᱠᱚᱲᱟ ᱠᱚ ᱢᱮᱱᱟᱜ ᱠᱚᱣᱟ, ᱡᱟᱦᱟᱸ ᱢᱤᱫᱴᱮᱱ ᱥᱟᱨ ᱵᱚᱱ ᱧᱮᱞ ᱧᱟᱢ, ᱥᱟᱨ ᱟᱹᱵᱤᱱ ᱠᱚᱭᱚᱜ ᱧᱚᱜ ᱵᱤᱱ ᱥᱮ᱾ ᱱᱟᱥᱮᱱᱟᱜ ᱩᱯᱨᱩᱢ ᱵᱚᱱ ᱤᱫᱤ ᱧᱚᱜᱼᱟ᱾ ᱟᱪᱪᱷᱟ, ᱟᱹᱵᱤᱱᱟᱜ ᱧᱩᱛᱩᱢ ᱫᱚ ᱦᱟᱸᱜ? ᱯᱷᱚᱠᱤᱨ ᱦᱟᱸᱥᱫᱟ᱾ ᱚᱲᱟᱜ ᱫᱚ ᱛᱟᱵᱚᱱ ᱚᱠᱟᱨᱮ? ᱵᱟᱹᱞᱤᱜᱟᱹᱲᱤᱭᱟᱹ᱾ ᱟᱪᱪᱷᱟ, ᱱᱚᱰᱮ ᱯᱟᱠᱷᱟᱯᱟᱠᱷᱤ ᱚᱱᱟ ᱠᱟᱪᱷᱟ ᱠᱟᱪᱷᱤ ᱛᱤᱱᱟᱹᱜ ᱥᱮᱨᱢᱟ ᱜᱟᱱ ᱵᱤᱱ ᱦᱩᱭᱱᱟ ᱱᱚᱰᱮ ᱵᱤᱱ ᱛᱟᱦᱮᱱ ᱠᱟᱱᱟ? ᱟᱹᱰᱤ ᱥᱮᱨᱢᱟ ᱞᱤᱧ ᱛᱟᱦᱮᱸᱭᱮᱱᱟ, ᱦᱮᱡ ᱠᱟᱛᱮ 2 ᱥᱮᱨᱢᱟ ᱜᱟᱱ ᱞᱤᱧ 2 ᱥᱮᱨᱢᱟ᱾ ᱡᱟᱭᱦᱳᱠ, ᱱᱤᱛᱚᱜ ᱫᱚ ᱦᱟᱸᱜ ᱟᱹᱵᱤᱱ ᱫᱚ ᱦᱟᱸᱜ ᱥᱩᱯᱟᱨ ᱵᱷᱟᱭᱡᱟᱨ ᱯᱳᱥᱴ ᱨᱮ ᱢᱮᱱᱟᱜ ᱵᱤᱱᱟ ᱯᱟᱞᱮ? ᱦᱳᱭ, ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱥᱟᱱᱛᱟᱲ ᱠᱚᱲᱟ ᱦᱩᱭ ᱠᱟᱛᱮ ᱦᱟᱸᱜ ᱜᱩᱡᱽᱨᱟᱴ ᱫᱤᱥᱚᱢ ᱨᱮ, ᱱᱚᱛᱮ ᱠᱚᱭᱚᱜ ᱵᱤᱱ ᱜᱚᱢᱠᱮ, ᱥᱟᱱᱛᱟᱲ ᱠᱚᱲᱟ ᱦᱩᱭ ᱠᱟᱛᱮ ᱜᱩᱡᱽᱨᱟᱴ ᱫᱤᱥᱚᱢ ᱨᱮ ᱡᱟᱦᱟᱸ ᱥᱟᱱᱟᱢ ᱠᱚᱣᱟᱜ ᱫᱩᱠ ᱥᱩᱠ ᱵᱤᱱ ᱵᱩᱡᱷᱟᱹᱣ ᱫᱟᱲᱮᱭᱟᱜ ᱠᱟᱱᱟ ᱟᱨ ᱟᱹᱥᱩᱞ ᱟᱹᱥᱩᱞ ᱨᱮ ᱡᱚᱛᱚ ᱜᱚᱲᱚ ᱥᱚᱯᱚᱦᱚᱫ ᱵᱤᱱ ᱮᱢᱟ ᱠᱚ ᱠᱟᱱᱟ, ᱚᱱᱟ ᱠᱷᱟᱹᱛᱤᱨ ᱛᱮ ᱟᱹᱵᱤᱱ ᱟᱹᱰᱤ ᱟᱹᱰᱤ ᱥᱟᱨᱦᱟᱣ᱾ ᱛᱚᱵᱮ ᱜᱚᱢᱠᱮ ᱡᱚᱦᱟᱨ ᱜᱮ᱾ ᱟᱪᱪᱷᱟ ᱜᱚᱢᱠᱮ ᱵᱟᱹᱵᱩ, ᱟᱯᱮ ᱚᱲᱟᱜ ᱫᱚ ᱚᱠᱟᱨᱮ? ᱵᱚᱱᱫᱚᱥᱮ᱾ ᱦᱮᱸ? ᱵᱚᱱᱫᱚᱥᱮ᱾ ᱵᱚᱱᱫᱚᱥᱮ, ᱵᱚᱱᱫᱚᱥᱮ ᱚᱠᱟ ᱰᱤᱥᱴᱨᱤᱠᱴ ᱯᱟᱲᱟᱜ ᱠᱟᱱᱟ, ᱚᱠᱟ ᱡᱮᱞᱟ, ᱚᱠᱟ? ᱢᱚᱭᱩᱨᱵᱷᱚᱸᱡᱽ᱾ ᱢᱚᱭᱩᱨᱵᱷᱚᱸᱡᱽ, ᱚᱱᱟ ᱵᱟᱡᱟᱨ ᱧᱩᱛᱩᱢ ᱞᱟᱹᱭ ᱛᱟᱯᱮ᱾ ᱵᱮᱛᱱᱟᱴᱤ᱾ ᱵᱮᱛᱱᱟᱴᱤ, ᱟᱪᱪᱷᱟ, ᱴᱷᱤᱠ ᱜᱮᱭᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱠᱟᱹᱴᱤᱡ ᱞᱟᱹᱭ ᱧᱚᱜ ᱵᱤᱱ ᱥᱮ᱾ ᱟᱹᱞᱤᱧ ᱫᱚ ᱵᱟᱹᱞᱤᱜᱟᱹᱲᱤᱭᱟᱹ᱾ ᱵᱟᱹᱞᱤᱜᱟᱹᱲᱤᱭᱟᱹ ᱫᱚ ᱯᱨᱚᱯᱚᱨ ᱵᱟᱹᱞᱤᱜᱟᱹᱲᱤᱭᱟᱹ, ᱵᱟᱹᱞᱤᱜᱟᱹᱲᱤᱭᱟᱹ᱾ ᱚᱠᱟ ᱵᱷᱚᱸᱡᱽ ᱵᱟᱹᱞᱤᱜᱟᱹᱲᱤᱭᱟᱹ ᱥᱮ ᱟᱵᱚ ᱵᱮᱝᱜᱚᱞ ᱵᱟᱹᱞᱤᱜᱟᱹᱲᱤᱭᱟᱹ? ᱵᱷᱚᱸᱡᱽ᱾ ᱵᱷᱚᱸᱡᱽ ᱵᱟᱹᱞᱤᱜᱟᱹᱲᱤᱭᱟᱹ᱾ ᱟᱪᱪᱷᱟ, ᱵᱷᱚᱸᱡᱽ ᱮᱱᱠᱷᱟᱱ ᱚᱸᱰᱮ ᱤᱭᱟᱹ, ᱚᱱᱟ ᱦᱟᱱᱟ ᱥᱟ ᱵᱟᱹᱞᱤᱜᱟᱹᱲᱤᱭᱟᱹ ᱚᱸᱰᱮ? ᱦᱳᱭ᱾ ᱟᱪᱪᱷᱟ, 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 ᱴᱷᱤᱠ ᱜᱮᱭᱟ᱾ ᱛᱚ, ᱟᱪᱪᱷᱟ ᱜᱚᱢᱠᱮ, ᱟᱹᱵᱤᱱ ᱢᱟᱥᱮ᱾ ᱟᱹᱞᱤᱧᱟᱜ? ᱦᱳᱭ᱾ ᱟᱹᱛᱩ ᱡᱤᱠᱤᱨᱤᱭᱟᱹ, ᱛᱷᱟᱱᱟ ᱢᱩᱨᱰᱟ, ᱵᱞᱚᱠ ᱡᱤᱠᱤᱨᱤᱭᱟᱹ᱾ ᱛᱮ ᱞᱟᱹᱭ ᱤᱫᱤ ᱢᱮ᱾ ᱞᱟᱹᱭ ᱵᱤᱱ᱾ ᱠᱷᱩᱱᱴᱟ᱾ ᱠᱷᱩᱱᱴᱟ, ᱠᱷᱩᱱᱴᱟ ᱚᱠᱟ ᱟᱹᱛᱩ? ᱛᱩᱝᱜᱟᱹ ᱫᱩᱣᱟᱹᱨ᱾ ᱦᱮᱸ? ᱛᱩᱝᱜᱟᱹ ᱫᱩᱣᱟᱹᱨ᱾ ᱛᱩᱝᱜᱟᱹ ᱫᱩᱣᱟᱹᱨ, ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱵᱷᱟᱹᱜᱤ ᱠᱟᱛᱷᱟ᱾ ᱟᱵᱮᱱ, ᱟᱢᱟᱜ ᱴᱚᱞᱟ᱾ ᱟᱪᱪᱷᱟ᱾ ᱟᱹᱵᱤᱱ ᱜᱚᱢᱠᱮ ᱞᱟᱹᱭ ᱧᱚᱜ ᱵᱤᱱ᱾ ᱞᱟᱹᱭ ᱛᱟᱵᱚᱱ ᱯᱮ, ᱟᱹᱵᱤᱱ ᱫᱚ ᱵᱟᱨ ᱦᱚᱲ ᱛᱮ ᱞᱟᱹᱭ ᱵᱤᱱ᱾ ᱢᱟ ᱜᱚᱢᱠᱮ ᱞᱟᱹᱭ ᱵᱤᱱ᱾ ᱟᱹᱵᱤᱱ ᱜᱚᱢᱠᱮ, ᱟᱹᱵᱤᱱ᱾ ᱟᱹᱞᱤᱧ ᱫᱚ ᱦᱩᱭᱩᱜ ᱠᱟᱱᱟ ᱡᱚᱞᱮᱥᱚᱨ᱾ ᱡᱚᱞᱮᱥᱚᱨ ᱚᱠᱟ ᱤᱭᱟᱹ ᱟᱹᱛᱩ ᱧᱩᱛᱩᱢ ᱞᱟᱹᱭ ᱩᱛᱟᱹᱨ ᱵᱤᱱ᱾ ᱢᱟᱜᱚᱲᱤᱭᱟᱹ ᱫᱚ ᱵᱟᱢ ᱞᱟᱹᱭᱟ? ᱢᱟᱜᱚᱲᱤᱭᱟᱹ ᱟᱸᱡᱚᱢ ᱟᱠᱟᱫ ᱥᱮ ᱵᱟᱝ? ᱦᱮᱸ? ᱢᱟᱜᱚᱲᱤ᱾ ᱦᱚᱸ, ᱟᱸᱡᱚᱢ ᱟᱠᱟᱫ, ᱪᱤᱠᱟᱹ ᱫᱚ ᱵᱟᱝ ᱟᱸᱡᱚᱢ᱾ ᱚᱸᱰᱮ ᱨᱤᱱᱤᱡ ᱦᱚᱲ ᱠᱟᱱᱟᱞᱤᱧ, ᱠᱚᱲᱟ ᱠᱟᱱᱟᱞᱤᱧ᱾ ᱟᱪᱪᱷᱟ, ᱟᱪᱪᱷᱟ, ᱴᱷᱤᱠ ᱜᱮᱭᱟ᱾ ᱵᱟᱝ, ᱠᱚᱲᱟ ᱠᱟᱱ ᱜᱮᱭᱟ ᱵᱚᱱ, ᱡᱚᱛᱚ ᱦᱚᱲ ᱠᱚᱲᱟ ᱜᱮᱵᱚᱱ ᱠᱟᱹᱢᱤ ᱠᱟᱱᱟ᱾ ᱟᱪᱪᱷᱟ, ᱢᱟ ᱥᱮ ᱞᱟᱹᱭ ᱧᱚᱜ ᱵᱤᱱ᱾ ᱟᱹᱞᱤᱧ ᱵᱚᱭᱥᱤᱝᱜᱟ᱾ ᱵᱚᱭᱥᱤᱝᱜᱟ᱾ ᱟᱪᱪᱷᱟ, ᱦᱚᱸ, ᱴᱷᱤᱠ ᱜᱮᱭᱟ᱾ ᱟᱪᱪᱷᱟ, ᱟᱹᱵᱤᱱ ᱞᱟᱹᱭ ᱧᱚᱜ ᱵᱤᱱ᱾ ᱦᱚᱲᱫᱤᱯᱚᱫᱟ ᱛᱟᱹᱞᱤᱧ ᱚᱲᱟᱜ᱾ ᱟᱪᱪᱷᱟ, ᱴᱷᱤᱠ ᱜᱮᱭᱟ᱾ ᱟᱪᱪᱷᱟ, ᱜᱚᱢᱠᱮ, ᱟᱱᱛᱤ ᱨᱮᱵᱤᱱ ᱵᱚᱨᱟᱛ ᱟᱠᱟᱱᱟ ᱥᱮ? ᱦᱚᱸ᱾ ᱦᱚᱸ᱾ ᱟᱹᱞᱤᱧᱟᱜ ᱟᱹᱛᱩ ᱫᱚ ᱥᱤᱭᱟᱹᱲᱤᱭᱟᱹ᱾ ᱟᱫᱚ ᱞᱟᱹᱭ ᱤᱫᱤ ᱢᱮ, ᱦᱤᱲᱤᱧ ᱟᱞᱚᱢ᱾ ᱚᱠᱟ ᱠᱷᱩᱱᱴᱟ ᱥᱤᱭᱟᱹᱲᱤᱭᱟᱹ? ᱦᱳᱭ, ᱠᱷᱩᱱᱴᱟ ᱥᱤᱭᱟᱹᱲᱤᱭᱟᱹ᱾ ᱟᱪᱪᱷᱟ᱾ ᱚᱱᱟ ᱥᱤᱭᱟᱹᱲᱤᱭᱟᱹ ᱵᱟᱨᱭᱟ, ᱚᱱᱟ ᱢᱤᱫᱴᱮᱱ ᱩᱫᱽᱲᱟ ᱥᱩᱨ ᱨᱮ ᱢᱤᱫᱴᱮᱱ ᱥᱤᱭᱟᱹᱲᱤᱭᱟᱹ ᱢᱮᱱᱟᱜᱼᱟ, ᱠᱷᱩᱱᱴᱟ᱾ ᱚᱱᱟ ᱩᱫᱽᱲᱟ ᱥᱤᱭᱟᱹᱲᱤᱭᱟᱹ ᱜᱮ᱾ ᱩᱫᱽᱲᱟ ᱥᱤᱭᱟᱹᱲᱤᱭᱟᱹ ᱫᱚ ᱚᱱᱟ ᱫᱚ, ᱚᱱᱟ ᱫᱚ ᱥᱤᱭᱟᱹᱲᱜᱟ᱾ ᱮᱱᱠᱷᱟᱱ ᱫᱚ ᱟᱹᱵᱤᱱ ᱫᱚ ᱚᱱᱟ ᱵᱷᱚᱸᱰᱜᱟ ᱱᱚᱣᱟ ᱥᱮ ᱟᱹᱛᱩ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱵᱤᱱ ᱡᱮᱢᱚᱱ ᱵᱚᱱ ᱧᱮᱞ ᱵᱟᱲᱟ ᱠᱮᱫᱟ ᱚᱠᱟ ᱞᱮᱠᱟ ᱵᱩᱲᱦᱤ ᱦᱟᱺᱰᱤ ᱪᱟᱹᱞᱩ ᱟᱠᱟᱱᱟ, ᱯᱩᱨᱟᱹ ᱠᱚᱞᱰ ᱰᱨᱤᱝᱠ, ᱟᱹᱫᱤᱵᱟᱹᱥᱤ ᱠᱚᱞᱰ ᱰᱨᱤᱝᱠ᱾ ᱦᱳᱭ, ᱟᱹᱫᱤᱵᱟᱹᱥᱤ᱾ ᱪᱟᱠᱷᱱᱟ ᱵᱷᱤᱛᱨᱤ ᱵᱚᱱ ᱧᱮᱞ ᱧᱚᱜ ᱞᱮᱜᱮ᱾ ᱟᱪᱪᱷᱟ, ᱢᱟ ᱛᱚᱵᱮ ᱟᱹᱰᱤ ᱟᱹᱰᱤ ᱥᱟᱨᱦᱟᱣ᱾ ᱛᱮᱦᱮᱧ ᱫᱚ ᱤᱱᱠᱟᱹ ᱜᱮ, ᱟᱨᱦᱚᱸ ᱜᱟᱯᱟ ᱢᱮᱭᱟᱝ ᱵᱚᱱ ᱧᱟᱯᱟᱢ ᱟᱵᱚᱱ᱾ ᱟᱹᱞᱤᱧ ᱜᱮ ᱢᱚᱡᱽ᱾ ᱞᱟᱭᱤᱠ, ᱥᱮᱭᱟᱨ, ᱠᱚᱢᱮᱱᱴ ᱞᱟᱜᱟᱫ ᱟᱞᱚ ᱯᱮ ᱦᱤᱲᱤᱧ ᱛᱟᱵᱚᱱᱟ᱾ ᱤᱧ ᱜᱮ ᱵᱷᱚᱸᱡᱽ ᱨᱩᱥᱤᱠᱟ, ᱵᱟᱲᱦᱟᱹᱭ ᱟᱠᱷᱲᱟ ᱯᱟᱦᱴᱟ ᱠᱷᱚᱱ ᱫᱟᱢᱳᱫᱚᱨ ᱢᱩᱨᱢᱩ᱾ ᱡᱚᱦᱟᱨ᱾